ᱥᱮᱫᱟᱭ ᱥᱤᱨᱡᱚᱱ ᱦᱟᱯᱲᱟᱢ ᱵᱤᱫᱟᱹᱞ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱦᱟ ᱢᱟᱹᱭ᱾ ᱪᱟᱨᱟ ᱵᱷᱟᱨᱟ ᱛᱮ ᱨᱟᱢ ᱥᱤᱛᱟᱹ ᱞᱮᱠᱟ ᱵᱤᱨ ᱨᱮ ᱵᱚᱱᱚᱵᱟᱥ, ᱥᱤᱛᱟᱹ ᱦᱚᱨᱚᱱ ᱠᱮᱫᱮ ᱞᱮᱠᱟ ᱥᱟᱹᱨᱤ ᱜᱮ ᱵᱟᱦᱟ ᱠᱚ ᱦᱚᱨᱚᱱ ᱠᱮᱫᱮ᱾ ᱱᱚᱣᱟ ᱠᱟᱹᱦᱱᱤ ᱯᱷᱮᱰ ᱠᱷᱚᱱᱟᱜ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ ᱟᱨ ᱠᱟᱹᱦᱱᱤ ᱵᱚᱱ ᱠᱩᱥᱤᱭᱟᱜ ᱠᱷᱟᱱ ᱢᱤᱫᱴᱟᱝ ᱞᱟᱭᱤᱠ ᱟᱨ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱟᱹᱰᱤ ᱥᱮᱫᱟᱭ ᱨᱮᱱᱟᱜ ᱠᱟᱛᱷᱟ ᱠᱟᱱᱟ᱾ ᱢᱤᱫ ᱦᱟᱲᱟᱢᱮ ᱛᱟᱦᱮᱸ ᱠᱟᱱᱟ, ᱧᱩᱛᱩᱢ ᱫᱚ ᱠᱟᱹᱨᱩ᱾ ᱵᱤᱨ ᱫᱷᱟᱨᱮ ᱨᱮᱜᱮ ᱛᱟᱭ ᱚᱲᱟᱜ᱾ ᱦᱟᱲᱟᱢ ᱨᱮᱱ ᱫᱚ ᱢᱤᱫᱴᱟᱝ ᱠᱚᱲᱟ ᱜᱤᱫᱽᱨᱟᱹ ᱟᱨ ᱢᱤᱫᱴᱟᱝ ᱠᱩᱲᱤ ᱜᱤᱫᱽᱨᱟᱹ᱾ ᱠᱩᱲᱤ ᱜᱤᱫᱽᱨᱟᱹᱣᱟᱜ ᱧᱩᱛᱩᱢ ᱫᱚ ᱵᱟᱦᱟ ᱢᱟᱹᱭ᱾ ᱠᱟᱹᱨᱩ ᱦᱟᱲᱟᱢ ᱫᱚ ᱵᱟᱰᱷᱳᱭ ᱠᱟᱱᱟᱭ᱾ ᱠᱟᱴ ᱨᱮᱭᱟᱜ ᱡᱷᱚᱛᱚ ᱨᱚᱠᱚᱢ ᱡᱤᱱᱤᱥ ᱠᱚᱭ ᱡᱩᱛᱟ᱾ ᱱᱟᱦᱮᱞ, ᱟᱬᱜᱚᱢ, ᱯᱟᱨᱠᱚᱢ, ᱢᱟᱹᱪᱤ, ᱜᱟᱸᱰᱚ ᱮᱢᱟᱱ ᱡᱤᱱᱤᱥ ᱠᱚᱭ ᱵᱮᱱᱟᱣᱟ᱾ ᱢᱤᱫ ᱫᱤᱱ ᱠᱟᱹᱨᱩ ᱦᱟᱲᱟᱢ ᱢᱤᱫᱴᱟᱝ ᱫᱟᱨᱮ ᱩᱢᱩᱞ ᱨᱮ ᱢᱤᱫᱴᱟᱝ ᱱᱟᱦᱮᱞ ᱡᱩᱡᱩᱛ ᱠᱟᱱᱟ᱾ ᱟᱫᱚ ᱞᱚᱞᱚ ᱥᱤᱛᱩᱝ ᱫᱤᱱ ᱠᱟᱱᱟ᱾ ᱢᱤᱫᱴᱟᱝ ᱠᱩᱞ ᱦᱮᱡ ᱟᱠᱟᱱᱟᱭ ᱚᱱᱟ ᱫᱟᱨᱮ ᱵᱩᱴᱟᱹ ᱨᱮ, ᱡᱟᱦᱟᱸ ᱨᱮ ᱠᱟᱹᱨᱩ ᱦᱟᱲᱟᱢ ᱫᱚ ᱱᱟᱦᱮᱞ ᱡᱩᱡᱩᱛ ᱠᱟᱱᱟ᱾ ᱠᱩᱞ ᱫᱚᱭ ᱫᱩᱲᱩᱵ ᱟᱠᱟᱱᱟ ᱟᱨ ᱠᱟᱹᱨᱩ ᱦᱟᱲᱟᱢᱟᱜ ᱠᱟᱹᱢᱤ ᱧᱮᱞ ᱮᱫᱟ᱾ ᱠᱟᱹᱨᱩ ᱦᱟᱲᱟᱢ ᱫᱚ ᱱᱚᱛᱮ ᱨᱩᱠᱟᱹᱭ ᱟᱫ ᱟᱠᱟᱫᱟ᱾ ᱟᱹᱰᱤ ᱜᱷᱟᱹᱲᱤ ᱠᱷᱚᱱᱮ ᱯᱟᱸᱡᱟᱭᱮᱫᱟ, ᱢᱮᱱᱠᱷᱟᱱ ᱵᱟᱭ ᱧᱟᱢ ᱮᱫᱟ᱾ ᱚᱱᱟ ᱧᱮᱞᱛᱮ ᱠᱩᱞ ᱫᱚ ᱠᱟᱹᱨᱩ ᱦᱟᱲᱟᱢᱮ ᱠᱩᱞᱤ ᱠᱮᱫᱮᱭᱟ, "ᱮ ᱦᱟᱲᱟᱢ, ᱪᱮᱫ ᱮᱢ ᱯᱟᱸᱡᱟᱭᱮᱫᱟ?" ᱠᱟᱹᱨᱩ ᱦᱟᱲᱟᱢᱮ ᱢᱮᱱ ᱠᱮᱫᱟ, "ᱨᱩᱠᱟᱹᱧ ᱯᱟᱸᱡᱟᱭᱮᱫᱟ ᱮᱱᱟᱝ ᱠᱷᱚᱱ, ᱢᱮᱱᱠᱷᱟᱱ ᱵᱟᱹᱧ ᱧᱟᱢ ᱮᱫᱟ᱾" ᱟᱫᱚ ᱠᱩᱞᱮ ᱢᱮᱱ ᱠᱮᱫᱟ, "ᱤᱧ ᱫᱚ ᱨᱩᱠᱟᱹᱧ ᱧᱟᱢ ᱠᱟᱛᱟᱢᱟ, ᱪᱮᱫ ᱮᱢ ᱤᱢᱟᱹᱧᱟ?" ᱩᱱᱨᱮ ᱠᱟᱹᱨᱩ ᱦᱟᱲᱟᱢᱮ ᱢᱮᱱ ᱠᱮᱫᱟ, "ᱧᱟᱢ ᱠᱟᱛᱤᱧ ᱠᱷᱟᱱ ᱤᱧᱨᱮᱱ ᱦᱚᱯᱚᱱ ᱮᱨᱟᱧ ᱮᱢᱟᱢᱟ᱾" ᱚᱱᱟ ᱠᱟᱛᱷᱟ ᱟᱸᱡᱚᱢ ᱠᱟᱛᱮ ᱠᱩᱞ ᱫᱚ ᱟᱹᱰᱤ ᱨᱟᱹᱥᱠᱟᱹᱭᱮᱱᱟ᱾ ᱟᱫᱚ ᱟᱨᱦᱚᱸᱭ ᱠᱩᱞᱤ ᱠᱮᱫᱮᱭᱟ, "ᱥᱟᱹᱨᱤᱜᱮᱢ ᱤᱢᱟᱹᱧᱟ ᱟᱢᱨᱮᱱ ᱦᱚᱯᱚᱱ ᱮᱨᱟ? ᱠᱟᱛᱷᱟ ᱴᱷᱤᱠᱮᱢ ᱫᱚᱦᱚᱭᱟ ᱛᱚ?" ᱠᱟᱹᱨᱩ ᱦᱟᱲᱟᱢ ᱦᱚᱸᱭ ᱢᱮᱱ ᱠᱮᱫᱟ, "ᱦᱮᱸ, ᱥᱟᱹᱨᱤᱜᱤᱧ ᱮᱢᱟᱢᱟ᱾" ᱟᱫᱚ ᱠᱩᱞᱮ ᱢᱮᱱ ᱠᱮᱫᱟ, "ᱠᱟᱹᱨᱩ ᱦᱟᱲᱟᱢ, ᱨᱩᱠᱟᱹ ᱢᱟᱛᱚ ᱟᱢᱟᱜ ᱰᱟᱸᱰᱟ ᱨᱮᱜᱮ ᱨᱮᱵᱮᱫ ᱢᱮᱱᱟᱜ ᱛᱟᱢᱟ᱾" ᱠᱟᱹᱨᱩ ᱦᱟᱲᱟᱢ ᱟᱫᱚᱭ ᱧᱮᱞ ᱫᱟ, ᱥᱟᱹᱨᱤᱜᱮ ᱰᱟᱸᱰᱟ ᱨᱮᱜᱮ ᱨᱩᱠᱟᱹ ᱫᱚ ᱴᱷᱮᱢᱟ ᱢᱮᱱᱟᱜᱼᱟ᱾ ᱠᱷᱟᱱ ᱜᱮ ᱠᱩᱞ ᱫᱚᱭ ᱢᱮᱱ ᱠᱮᱫᱟ, "ᱫᱮᱱᱤ ᱟᱢᱨᱮᱱ ᱦᱚᱯᱚᱱ ᱮᱨᱟ ᱤᱢᱟᱹᱧ ᱢᱮ᱾" ᱠᱟᱹᱨᱩ ᱦᱟᱲᱟᱢ ᱩᱱᱨᱮ ᱢᱮᱱ ᱠᱮᱫᱟ, "ᱴᱷᱤᱠ ᱜᱮ, ᱤᱧᱨᱮᱱ ᱦᱚᱯᱚᱱ ᱮᱨᱟ ᱟᱹᱭᱩᱵ ᱵᱮᱲᱟ ᱯᱩᱠᱷᱨᱤ ᱫᱟᱜ ᱞᱩᱧ ᱠᱩᱞ ᱠᱟᱭᱟ, ᱩᱱᱨᱮ ᱤᱫᱤᱭᱮᱢ᱾" ᱠᱩᱞ ᱫᱚ ᱟᱫᱚᱭ ᱪᱟᱞᱟᱣ ᱮᱱᱟ᱾ ᱟᱹᱭᱩᱵ ᱵᱮᱲᱟ ᱠᱟᱹᱨᱩ ᱦᱟᱲᱟᱢ ᱫᱟᱜ ᱧᱩᱭ ᱞᱟᱹᱜᱤᱫ ᱦᱚᱯᱚᱱ ᱮᱨᱟᱭ ᱫᱟᱜ ᱮ ᱠᱚᱭᱮ ᱠᱟᱱᱟ᱾ ᱦᱚᱯᱚᱱ ᱮᱨᱟ ᱟᱫᱚ ᱫᱟᱜ ᱮ ᱟᱹᱜᱩᱣᱟᱫᱮᱭᱟ᱾ ᱠᱟᱹᱨᱩ ᱦᱟᱲᱟᱢᱮ ᱢᱮᱱ ᱠᱮᱫᱟ, "ᱮ ᱢᱟᱹᱭ, ᱱᱚᱣᱟ ᱫᱟᱜ ᱫᱚ ᱡᱚᱵᱽᱨᱟ ᱜᱮᱭᱟ, ᱫᱟᱜ ᱯᱟᱞᱴᱟᱣ ᱠᱟᱛᱮ ᱟᱹᱜᱩᱣᱟᱹᱧ ᱢᱮ᱾" ᱟᱨᱦᱚᱸ ᱫᱟᱜ ᱮ ᱟᱹᱜᱩᱣᱟᱫᱮᱭᱟ ᱚᱲᱟᱜ ᱠᱷᱚᱱ᱾ ᱢᱮᱱᱠᱷᱟᱱ ᱠᱟᱹᱨᱩ ᱦᱟᱲᱟᱢᱮ ᱢᱮᱱ ᱠᱮᱫᱟ, "ᱱᱚᱣᱟ ᱫᱟᱜ ᱦᱚᱸ ᱢᱟᱹᱭ ᱡᱚᱵᱽᱨᱟ ᱜᱮᱭᱟ, ᱫᱩ ᱯᱩᱠᱷᱨᱤ ᱠᱷᱚᱱ ᱵᱷᱟᱜᱮ ᱫᱟᱜ ᱞᱩ ᱟᱹᱜᱩᱭ ᱢᱮ᱾" ᱟᱫᱚ ᱦᱚᱯᱚᱱ ᱮᱨᱟ ᱯᱩᱠᱷᱨᱤ ᱛᱮ ᱫᱟᱜ ᱞᱩᱭ ᱪᱟᱞᱟᱣ ᱟᱠᱟᱱᱟ᱾ ᱟᱫᱚ ᱩᱱ ᱥᱚᱢᱚᱭ ᱟᱡ ᱵᱷᱟᱭ ᱦᱚᱸ ᱯᱩᱠᱷᱨᱤ ᱫᱷᱟᱨᱮ ᱛᱮ ᱥᱮᱱ ᱟᱠᱟᱱ᱾ ᱟᱫᱚᱭ ᱢᱮᱛᱟᱭ ᱠᱟᱱᱟ, "ᱮ ᱢᱟᱹᱭ, ᱦᱟᱯᱮ ᱯᱩᱠᱷᱨᱤ ᱥᱮᱫ ᱫᱚ ᱟᱞᱚᱢ ᱪᱟᱞᱟᱜᱼᱟ, ᱤᱧ ᱢᱤᱫᱴᱟᱝ ᱠᱚᱸᱜ ᱤᱧ ᱧᱮᱞ ᱧᱟᱢ ᱟᱠᱟᱫᱮ ᱴᱩᱴᱤ ᱞᱮᱜᱮ᱾" ᱟᱫᱚ ᱠᱚᱸᱜ ᱪᱮᱬᱮ ᱵᱟᱝ ᱴᱩᱴᱤ ᱠᱟᱛᱮ ᱟᱡ ᱵᱷᱟᱭ ᱫᱚ ᱠᱩᱞᱟᱜ ᱢᱮᱫ ᱜᱮ ᱴᱩᱴᱤ ᱩᱰᱩᱠ ᱠᱮᱫ ᱛᱟᱭᱟᱭ᱾ ᱟᱫᱚ ᱠᱩᱞᱟᱜ ᱢᱮᱫ ᱠᱤᱱ ᱦᱚᱴᱚᱨ ᱛᱩᱫ ᱠᱮᱫ ᱛᱟᱭᱟ ᱟᱨ ᱚᱲᱟᱜ ᱨᱮ ᱦᱮᱡ ᱠᱟᱛᱮ ᱯᱟᱠᱷᱟ ᱨᱮ ᱠᱩᱞᱟᱜ ᱢᱮᱫ ᱫᱚᱠᱤᱱ ᱫᱚᱦᱚ ᱠᱮᱫᱟ᱾ ᱚᱱᱟ ᱢᱮᱫ ᱠᱷᱚᱱᱟᱜ ᱵᱟᱨᱭᱟ ᱥᱮᱛᱟ ᱠᱤᱱ ᱡᱟᱱᱟᱢ ᱮᱱᱟ᱾ ᱟᱫᱚ ᱧᱩᱛᱩᱢ ᱠᱮᱫ ᱠᱤᱱᱟᱭ ᱪᱟᱣᱨᱟ ᱟᱨ ᱵᱷᱟᱣᱨᱟ᱾ ᱫᱤᱱ ᱫᱚ ᱱᱚᱝᱠᱟ ᱛᱮᱜᱮ ᱯᱟᱨᱚᱢᱚᱜ ᱠᱟᱱ ᱛᱟᱦᱮᱸ᱾ ᱢᱤᱫ ᱫᱤᱱ ᱠᱟᱨᱚ ᱦᱟᱲᱟᱢ ᱫᱚ ᱢᱟᱜᱟᱲ ᱜᱩᱯᱤ ᱪᱟᱞᱟᱣ ᱮᱱᱟ᱾ ᱟᱫᱚ ᱵᱟᱦᱟ ᱟᱨ ᱟᱡ ᱵᱷᱟᱭ ᱫᱚ ᱚᱱᱟ ᱡᱟᱭᱜᱟ ᱵᱟᱹᱜᱤ ᱠᱟᱛᱮ ᱮᱴᱟᱜ ᱫᱤᱥᱚᱢ ᱪᱟᱞᱟᱜ ᱟᱹᱠᱤᱱ ᱢᱮᱱᱛᱮ ᱢᱚᱱᱮ ᱟᱱᱟ᱾ ᱟᱫᱚ ᱠᱤᱱ ᱚᱰᱚᱠ ᱮᱱᱟ ᱥᱟᱯᱲᱟᱣ ᱠᱟᱛᱮ ᱚᱲᱟᱜ ᱠᱷᱚᱱ, ᱥᱚᱸᱜᱮ ᱨᱮ ᱪᱟᱣᱨᱟ ᱵᱷᱟᱣᱨᱟ᱾ ᱟᱫᱚ ᱦᱚᱨ ᱨᱮ ᱫᱟᱠᱟ ᱵᱟᱲᱟ ᱠᱟᱛᱮ ᱦᱟᱹᱴᱤᱧ ᱡᱚᱠᱷᱚᱡ ᱢᱤᱫ ᱵᱷᱟᱜᱽ ᱫᱟᱠᱟ ᱵᱟᱹᱲᱛᱤᱜ ᱠᱟᱱ ᱛᱟᱹᱠᱤᱱᱟ᱾ ᱟᱫᱚ ᱢᱤᱥᱨᱟ ᱛᱮᱫ ᱫᱚᱭ ᱢᱮᱱ ᱠᱮᱫᱟ, "ᱢᱟᱥᱮ ᱵᱟᱹᱵᱩ, ᱠᱚᱭᱚᱜ ᱵᱟᱲᱟᱭ ᱢᱮ, ᱪᱤᱞᱤ ᱫᱚ ᱢᱮᱱᱟᱭᱟ, ᱢᱤᱫ ᱵᱷᱟᱜᱽ ᱫᱟᱠᱟ ᱵᱟᱹᱲᱛᱤ ᱠᱟᱱᱟ᱾" ᱟᱫᱚ ᱢᱤᱫᱴᱟᱝ ᱦᱟᱹᱲᱩ ᱠᱤᱱ ᱧᱮᱞ ᱧᱟᱢ ᱠᱮᱫᱮᱭᱟ ᱟᱨ ᱠᱤᱱ ᱦᱚᱦᱚ ᱟᱫᱮᱭᱟ᱾ ᱟᱨᱦᱚᱸ ᱪᱟᱞᱟᱜ ᱪᱟᱞᱟᱜ ᱛᱮ ᱦᱚᱨ ᱨᱮ ᱡᱚᱢᱟᱜ ᱛᱮᱭᱟᱨ ᱠᱟᱛᱮ ᱦᱟᱹᱴᱤᱧ ᱡᱚᱠᱷᱮᱡ ᱠᱤᱱ ᱧᱮᱞ ᱫᱚ ᱢᱤᱫ ᱵᱷᱟᱜᱽ ᱫᱟᱠᱟ ᱵᱟᱹᱲᱛᱤ ᱠᱟᱱᱟ᱾ ᱠᱷᱟᱱ ᱜᱮ ᱢᱤᱥᱨᱟ ᱛᱮᱫ ᱫᱚᱭ ᱢᱮᱛᱟ ᱫᱮᱭᱟ, "ᱢᱟᱥᱮ ᱵᱟᱹᱵᱩ, ᱠᱚᱭᱚᱜ ᱵᱟᱲᱟᱭ ᱢᱮ, ᱪᱤᱞᱤ ᱫᱚ ᱢᱮᱱᱟᱭᱟ, ᱢᱤᱫ ᱵᱷᱟᱜᱽ ᱫᱟᱠᱟ ᱵᱟᱹᱲᱛᱤ ᱟᱠᱟᱱᱟ᱾" ᱟᱫᱚ ᱠᱤᱱ ᱧᱮᱞ ᱧᱟᱢ ᱠᱮᱫᱮᱭᱟ ᱛᱩᱭᱩ᱾ ᱩᱱᱤ ᱦᱚᱸᱠᱤᱱ ᱦᱚᱦᱚ ᱟᱫᱮᱭᱟ᱾ ᱟᱨᱦᱚᱸ ᱪᱟᱞᱟᱜ ᱪᱟᱞᱟᱜ ᱛᱮ ᱦᱚᱨ ᱨᱮᱠᱤᱱ ᱫᱟᱠᱟᱭᱟ ᱟᱨ ᱦᱟᱹᱴᱤᱧ ᱡᱚᱠᱷᱮᱡ ᱢᱤᱫ ᱵᱷᱟᱜᱽ ᱫᱟᱠᱟ ᱵᱟᱹᱲᱛᱤ ᱟᱠᱟᱱᱟ᱾ ᱟᱫᱚ ᱟᱨᱦᱚᱸ ᱠᱚᱭᱚᱜ ᱵᱟᱲᱟ ᱠᱟᱛᱮ ᱠᱤᱱ ᱧᱮᱞ ᱧᱟᱢ ᱠᱮᱫᱮᱭᱟ ᱢᱤᱫᱴᱟᱝ ᱜᱟᱹᱲᱤ᱾ ᱩᱱᱤ ᱦᱚᱸᱠᱤᱱ ᱦᱚᱦᱚ ᱟᱫᱮᱭᱟ᱾ ᱟᱫᱚ ᱟᱹᱰᱤ ᱡᱟᱭᱜᱟ ᱫᱟᱬᱟ ᱟᱹᱪᱩᱨ ᱠᱟᱛᱮ ᱢᱤᱫᱴᱟᱝ ᱵᱤᱨ ᱫᱷᱟᱨᱮ ᱨᱮᱠᱤᱱ ᱚᱲᱟᱜ ᱠᱮᱫᱟ᱾ ᱟᱫᱚ ᱚᱸᱰᱮ ᱛᱟᱦᱮᱸ ᱛᱟᱦᱮᱸ ᱛᱮ ᱟᱹᱰᱤ ᱫᱤᱱ ᱯᱟᱨᱚᱢ ᱮᱱᱟ᱾ ᱱᱚᱝᱠᱟ ᱜᱮ ᱫᱤᱱ ᱯᱟᱨᱚᱢ ᱪᱟᱞᱟᱜ ᱠᱟᱱ ᱛᱟᱦᱮᱸ ᱠᱟᱱᱟ᱾ ᱢᱮᱱᱠᱷᱟᱱ ᱵᱟᱦᱟ ᱢᱟᱹᱭ ᱢᱤᱫ ᱫᱤᱱ ᱨᱩᱣᱟᱹ ᱮᱦᱚᱵ ᱠᱮᱫᱮᱭᱟ᱾ ᱟᱫᱚ ᱵᱚᱠᱚᱛ ᱛᱮᱫ ᱚᱡᱷᱟ ᱴᱷᱮᱱ ᱨᱟᱱ ᱟᱹᱜᱩ ᱪᱟᱞᱟᱣ ᱮᱱᱟ᱾ ᱚᱸᱰᱮ ᱫᱟᱬᱟ ᱫᱟᱬᱟ ᱛᱮ ᱢᱤᱫᱴᱟᱝ ᱠᱚᱠᱚ ᱡᱩᱜᱤ ᱦᱮᱡ ᱟᱠᱟᱱᱟᱭ ᱟᱹᱠᱤᱱᱟᱜ ᱚᱲᱟᱜ ᱛᱮ᱾ ᱟᱫᱚ ᱩᱱᱤ ᱡᱩᱜᱤ ᱧᱮᱞᱮ ᱡᱮ ᱢᱤᱫᱴᱟᱝ ᱟᱹᱰᱤ ᱢᱚᱡᱽ ᱠᱩᱲᱤ ᱮᱠᱞᱟ ᱜᱮ ᱚᱱᱟ ᱚᱲᱟᱜ ᱨᱮ ᱢᱮᱱᱟᱭᱟ᱾ ᱟᱫᱚ ᱢᱤᱫ ᱨᱟᱡᱽ ᱴᱷᱮᱱ ᱥᱮᱱ ᱠᱟᱛᱮ ᱢᱮᱛᱟ ᱫᱮᱭᱟ, "ᱨᱟᱡᱟ ᱢᱚᱥᱟᱭ, ᱟᱢ ᱞᱟᱹᱜᱤᱫ ᱢᱤᱫᱴᱮᱱ ᱵᱟᱹᱦᱩᱧ ᱧᱮᱞ ᱟᱠᱟᱫᱮᱭᱟ᱾" ᱡᱩᱜᱤᱭᱟᱜ ᱠᱟᱛᱷᱟ ᱟᱸᱡᱚᱢ ᱠᱟᱛᱮ ᱨᱟᱡᱽ ᱦᱚᱸ ᱟᱹᱰᱤ ᱵᱟᱹᱲᱤᱡ ᱮ ᱨᱟᱹᱥᱠᱟᱹᱭᱮᱱᱟ ᱟᱨ ᱵᱟᱯᱞᱟ ᱦᱚᱸᱭ ᱨᱟᱹᱡᱤᱭᱮᱱᱟ᱾ ᱡᱩᱜᱤ ᱟᱫᱚ ᱪᱟᱞᱟᱣ ᱟᱠᱟᱱᱟᱭ ᱵᱟᱦᱟ ᱛᱟᱹᱠᱤᱱᱟᱜ ᱚᱲᱟᱜ ᱢᱚᱛᱞᱚᱵ ᱠᱟᱛᱮ ᱩᱱᱤ ᱵᱩᱞᱟᱹᱣ ᱞᱟᱹᱜᱤᱫ᱾ ᱵᱟᱦᱟ ᱢᱟᱹᱭ ᱫᱚ ᱵᱟᱭ ᱵᱮᱥ ᱟᱠᱟᱱᱟ᱾ ᱟᱫᱚ ᱡᱩᱜᱤ ᱵᱚᱠᱚᱛ ᱛᱮᱫ ᱮ ᱢᱮᱛᱟᱭ ᱠᱟᱱᱟ, "ᱚᱱᱟ ᱵᱤᱨ ᱵᱷᱤᱛᱤᱨ ᱨᱮᱜᱮ ᱢᱤᱫᱴᱟᱝ ᱜᱟᱰᱟ ᱫᱷᱟᱨᱮ ᱨᱮ ᱡᱚᱡᱚ ᱫᱟᱨᱮ ᱢᱮᱱᱟᱜᱼᱟ᱾ ᱚᱱᱟ ᱫᱟᱨᱮ ᱨᱮᱭᱟᱜ ᱡᱚᱡᱚ ᱛᱤᱭᱳᱜ ᱟᱹᱜᱩᱭ ᱛᱮ ᱚᱱᱟ ᱨᱮᱭᱟᱜ ᱨᱟᱥᱮ ᱟᱢ ᱫᱤᱫᱤ ᱧᱩ ᱦᱚᱪᱚᱭᱮᱢ, ᱮᱸᱰᱮᱠᱷᱟᱱ ᱜᱮ ᱵᱮᱥᱚᱜ ᱟᱭ᱾" ᱟᱫᱚ ᱵᱚᱠᱚᱛ ᱛᱮᱫ ᱪᱟᱞᱟᱣ ᱟᱠᱟᱱᱟ ᱵᱤᱨ ᱵᱷᱤᱛᱨᱤ ᱟᱨ ᱫᱟᱨᱮ ᱨᱮ ᱫᱮᱡ ᱟᱠᱟᱱᱟᱭ᱾ ᱩᱱ ᱡᱚᱠᱷᱮᱱ ᱠᱩᱞ ᱵᱟᱱᱟ ᱠᱚ ᱦᱮᱡ ᱟᱠᱟᱱᱟ ᱫᱟᱨᱮ ᱵᱩᱴᱟᱹ ᱨᱮ ᱡᱚᱢᱮ ᱞᱟᱹᱜᱤᱫ ᱵᱚᱠᱚᱛ ᱛᱮᱫ᱾ ᱟᱫᱚ ᱩᱱᱤ ᱦᱚᱸ ᱞᱮᱞᱮ ᱪᱟᱨᱟ ᱞᱮᱞᱮ ᱵᱷᱟᱨᱟ ᱦᱚᱦᱚ ᱠᱮᱫᱟᱭ᱾ ᱠᱷᱟᱱ ᱜᱮ ᱥᱮᱛᱟ ᱠᱤᱱ ᱫᱟᱹᱲ ᱟᱹᱜᱩ ᱠᱮᱫᱟ᱾ ᱵᱚᱛᱚᱨ ᱛᱮ ᱠᱩᱞ ᱵᱟᱱᱟ ᱠᱚ ᱧᱤᱨ ᱮᱱᱟ ᱚᱸᱰᱮ ᱠᱷᱚᱱ᱾ ᱵᱚᱠᱚᱛ ᱛᱮᱫ ᱡᱚᱡᱚ ᱟᱹᱜᱩ ᱠᱟᱛᱮ ᱚᱱᱟ ᱨᱮᱭᱟᱜ ᱨᱟᱥᱮ ᱧᱩ ᱦᱚᱪᱚ ᱠᱮᱫᱮᱭᱟᱭ ᱟᱡ ᱫᱤᱫᱤ, ᱢᱮᱱᱠᱷᱟᱱ ᱵᱟᱭ ᱵᱮᱥ ᱞᱮᱱᱟ᱾ ᱟᱨᱦᱚᱸ ᱢᱤᱫ ᱫᱤᱱ ᱩᱱᱤ ᱡᱩᱜᱤ ᱪᱟᱞᱟᱣ ᱟᱠᱟᱱᱟᱭ ᱦᱤᱨᱤ᱾ ᱟᱫᱚ ᱵᱚᱠᱚᱛ ᱛᱮᱫ ᱮ ᱢᱮᱛᱟᱭ ᱠᱟᱱᱟ, "ᱩᱠᱩᱨ, ᱤᱧ ᱫᱤᱫᱤ ᱵᱟᱭ ᱵᱮᱥ ᱞᱮᱱᱟ?" ᱩᱱᱨᱮ ᱡᱩᱜᱤ ᱵᱚᱠᱚᱛ ᱛᱮᱫ ᱮ ᱢᱮᱛᱟ ᱫᱮᱭᱟ, "ᱚᱱᱟ ᱵᱤᱨ ᱵᱷᱤᱛᱨᱤ ᱨᱮᱜᱮ ᱜᱟᱰᱟ ᱫᱷᱟᱨᱮ ᱨᱮ ᱞᱚᱣᱟ ᱫᱟᱨᱮ ᱢᱮᱱᱟᱜᱼᱟ, ᱚᱱᱟ ᱫᱟᱨᱮ ᱨᱮᱭᱟᱜ ᱞᱚᱣᱟ ᱵᱤᱞᱤ ᱟᱹᱜᱩᱭ ᱛᱮ ᱡᱚᱢ ᱦᱚᱪᱚᱭᱮᱢ, ᱛᱟᱦᱞᱮ ᱵᱮᱥᱚᱜᱼᱟᱭ᱾" ᱟᱫᱚ ᱵᱚᱠᱚᱛ ᱛᱮᱫ ᱪᱟᱞᱟᱣ ᱮᱱᱟᱭ ᱞᱚᱣᱟ ᱟᱹᱜᱩ᱾ ᱫᱟᱨᱮ ᱫᱮᱡ ᱟᱠᱟᱱᱟᱭ᱾ ᱩᱱ ᱡᱚᱠᱷᱮᱱ ᱠᱩᱞ ᱵᱟᱱᱟ ᱠᱚ ᱟᱨᱦᱚᱸ ᱠᱚ ᱜᱷᱮᱨᱟᱣ ᱮᱥᱮᱫ ᱠᱮᱫᱮᱭᱟ᱾ ᱠᱷᱟᱱ ᱜᱮ ᱩᱱᱤ ᱫᱚ ᱞᱮᱞᱮ ᱪᱟᱨᱟ ᱞᱮᱞᱮ ᱵᱷᱟᱨᱟ ᱦᱚᱦᱚ ᱠᱮᱫᱟᱭ᱾ ᱥᱚᱸᱜᱮ ᱥᱚᱸᱜᱮ ᱛᱮ ᱥᱮᱛᱟ ᱠᱤᱱ ᱫᱟᱹᱲ ᱟᱹᱜᱩ ᱠᱮᱫᱟ᱾ ᱵᱚᱛᱚᱨ ᱛᱮ ᱠᱩᱞ ᱵᱟᱱᱟ ᱠᱚ ᱡᱷᱚᱛᱚ ᱠᱚ ᱧᱤᱨ ᱮᱱᱟ᱾ ᱵᱚᱠᱚᱛ ᱛᱮᱫ ᱚᱱᱟ ᱞᱚᱣᱟ ᱡᱚ ᱟᱹᱜᱩ ᱠᱟᱛᱮ ᱡᱚᱢ ᱦᱚᱪᱚ ᱠᱮᱫᱮᱭᱟ ᱟᱡ ᱫᱤᱫᱤ, ᱢᱮᱱᱠᱷᱟᱱ ᱵᱟᱭ ᱵᱮᱥ ᱞᱮᱱᱟ ᱟᱡ ᱫᱤᱫᱤ᱾ ᱟᱨᱦᱚᱸ ᱢᱤᱫ ᱫᱤᱱ ᱩᱱᱤ ᱡᱩᱜᱤ ᱪᱟᱞᱟᱣ ᱟᱠᱟᱱᱟ ᱦᱤᱨᱤ ᱟᱨ ᱵᱚᱠᱚᱛ ᱛᱮᱫ ᱮ ᱠᱩᱞᱤᱭᱮ ᱠᱟᱱᱟ, "ᱪᱮᱞᱮ, ᱪᱮᱫ ᱞᱮᱠᱟ ᱢᱮᱱᱟᱜ ᱵᱤᱱᱟ?" ᱵᱚᱠᱚᱛ ᱛᱮᱫ ᱮ ᱢᱮᱱ ᱠᱮᱫᱟ, "ᱦᱮᱸ ᱫᱤᱫᱤ, ᱠᱟᱹᱴᱤᱡ ᱵᱮᱥ ᱟᱠᱟᱱᱟᱭ᱾" ᱟᱫᱚ ᱩᱱᱤ ᱡᱩᱜᱤ ᱢᱮᱛᱟ ᱫᱮᱭᱟ, "ᱟᱢ ᱫᱤᱫᱤ ᱵᱮᱥᱚᱜᱼᱟᱭ, ᱫᱩ ᱪᱟᱞᱟᱜ ᱢᱮ ᱥᱤᱛᱟᱹ ᱱᱟᱞᱟ ᱛᱮ, ᱚᱸᱰᱮᱱᱟᱜ ᱫᱟᱜ ᱟᱹᱜᱩ ᱠᱟᱛᱮ ᱟᱢ ᱫᱤᱫᱤ ᱧᱩ ᱦᱚᱪᱚᱭᱮᱢ᱾" ᱵᱚᱠᱚᱛ ᱛᱮᱫ ᱪᱟᱞᱟᱣ ᱮᱱᱟᱭ ᱥᱤᱛᱟᱹ ᱱᱟᱞᱟ ᱫᱟᱜ ᱟᱹᱜᱩ, ᱟᱨ ᱱᱚᱛᱮ ᱡᱩᱜᱤ ᱦᱚᱸ ᱨᱟᱡᱽ ᱟᱨ ᱠᱤᱪᱷᱩ ᱦᱚᱲ ᱟᱛᱮ ᱪᱟᱞᱟᱣ ᱟᱠᱟᱱᱟᱭ ᱵᱟᱦᱟ ᱢᱟᱹᱭ ᱥᱟᱵ ᱟᱹᱜᱩ᱾ ᱚᱲᱟᱜ ᱨᱮ ᱢᱮᱱᱟᱜ ᱠᱚᱣᱟ ᱛᱩᱭᱩ, ᱦᱟᱹᱲᱩ, ᱜᱟᱹᱲᱤ ᱟᱨ ᱥᱮᱛᱟ᱾ ᱨᱟᱡᱽ ᱟᱨ ᱨᱟᱡᱽ ᱨᱮᱱ ᱦᱚᱲ ᱧᱮᱞ ᱠᱟᱛᱮ ᱱᱩᱠᱩ ᱦᱚᱸ ᱞᱟᱹᱲᱦᱟᱹᱭ ᱞᱟᱹᱜᱤᱫ ᱠᱚ ᱥᱟᱯᱲᱟᱣ ᱮᱱᱟ᱾ ᱞᱟᱹᱲᱦᱟᱹᱭ ᱢᱟᱲᱟᱝ ᱨᱮ ᱱᱚᱝᱠᱟ ᱞᱮᱠᱟ ᱠᱟᱛᱷᱟ ᱦᱩᱭ ᱮᱱᱟ ᱡᱮ ᱞᱟᱹᱲᱦᱟᱹᱭ ᱨᱮ ᱨᱟᱡᱽ ᱫᱟᱲᱮᱭᱟᱜ ᱠᱷᱟᱱ ᱱᱩᱠᱩ ᱡᱷᱚᱛᱚ ᱨᱟᱡᱽ ᱨᱮᱱ ᱪᱮᱞᱟ ᱞᱮᱠᱟ ᱛᱮᱠᱚ ᱞᱮᱠᱷᱟᱜᱼᱟ ᱟᱨ ᱨᱟᱡᱽ ᱵᱟᱦᱟ ᱢᱟᱹᱭᱮ ᱤᱫᱤᱭᱮᱭᱟ, ᱟᱨ ᱵᱟᱭ ᱫᱟᱲᱮᱜ ᱠᱷᱟᱱ ᱛᱤᱥ ᱦᱚᱸ ᱟᱫᱚ ᱱᱩᱠᱩ ᱥᱟᱶ ᱵᱟᱭ ᱞᱟᱹᱲᱦᱟᱹᱭᱟ, ᱥᱚᱡᱷᱮ ᱨᱩᱣᱟᱹᱲ ᱪᱟᱞᱟᱜᱼᱟᱭ ᱟᱯᱱᱟᱨ ᱫᱤᱥᱚᱢ᱾ ᱵᱟᱱᱟᱨ ᱛᱚᱨᱚᱯ ᱛᱮᱭᱟᱨ ᱮᱱᱟ᱾ ᱨᱟᱡᱽ ᱜᱮ ᱞᱟᱦᱟᱛᱮ ᱥᱟᱨᱮ ᱛᱩᱧᱟ᱾ ᱛᱩᱭᱩ ᱫᱚ ᱚᱰᱟᱣ ᱟᱠᱟᱱᱟᱭ ᱟᱲᱮ ᱪᱮᱛᱟᱱ, ᱢᱮᱱᱠᱷᱟᱱ ᱵᱟᱝ ᱠᱚ ᱵᱟᱡᱟᱣ ᱫᱟᱲᱮᱭᱟᱭ ᱠᱟᱱᱟ᱾ ᱡᱷᱚᱛᱚ ᱥᱟᱨ ᱪᱟᱵᱟᱭᱮᱱ ᱛᱟᱠᱚᱣᱟ᱾ ᱟᱫᱚ ᱱᱩᱠᱩ ᱯᱟᱹᱨᱤ, ᱦᱟᱹᱲᱩ ᱫᱚ ᱢᱩᱜᱟᱹᱨ ᱟᱨ ᱜᱟᱹᱲᱤ ᱫᱚ ᱴᱟᱸᱜᱟ ᱛᱮ ᱢᱤᱫ ᱥᱮᱫ ᱠᱷᱚᱱᱟᱜ ᱠᱤᱱ ᱠᱩᱴᱟᱹᱢ ᱜᱚᱡ ᱤᱫᱤᱭᱮᱫ ᱠᱚᱣᱟ᱾ ᱥᱮᱛᱟ ᱦᱚᱸ ᱜᱮᱨ ᱤᱫᱤᱭᱮᱫ ᱠᱚᱣᱟᱭ᱾ ᱢᱟᱨ ᱡᱷᱚᱛᱚ ᱠᱚ ᱫᱟᱹᱲ ᱠᱮᱫᱼᱟ᱾ ᱨᱟᱡᱟᱭ ᱦᱟᱨᱟᱣ ᱮᱱᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾